ᱱᱩᱠᱤᱱ ᱫᱟᱨᱟ ᱢᱟᱢᱟ ᱛᱟᱹᱠᱤᱱ ᱦᱮᱡ ᱮᱱᱟ ᱠᱤᱱ ᱫᱟᱜ ᱨᱟ᱾ ᱫᱷᱚᱨᱟ ᱠᱮᱫ ᱞᱤᱧᱟ ᱵᱤᱱ? ᱦᱮᱸ? ᱛᱚ, ᱜᱩᱰ ᱢᱚᱨᱱᱤᱝ, ᱡᱚᱦᱟᱨ ᱜᱮ ᱥᱟᱱᱟᱢ ᱠᱚ᱾ ᱛᱚ, ᱱᱚᱜᱼᱚᱭ ᱛᱚᱨᱟ ᱥᱟᱯᱲᱟᱣ ᱦᱩᱭᱱᱟ ᱟᱨ ᱱᱤᱛᱚᱜ ᱪᱟᱞᱟᱜ ᱞᱟᱹᱜᱤᱫ ᱦᱟᱸᱜ ᱞᱤᱧ᱾ ᱛᱚ, ᱪᱮᱫ ᱛᱮᱞᱤᱧ ᱪᱟᱞᱟᱜ ᱠᱟᱱᱟ ᱦᱟᱯᱮ ᱵᱟᱭ ᱰᱤᱥᱟᱭᱤᱰ ᱟᱠᱟᱱᱟ, ᱪᱮᱫᱟᱜ ᱥᱮ ᱱᱤᱛᱚᱜ ᱢᱟ ᱱᱟᱦᱟᱜ ᱴᱟᱭᱤᱢ ᱦᱩᱭᱩᱜ ᱠᱟᱱᱟ 3:30᱾ ᱛᱚ, ᱱᱤᱛᱚᱜ ᱴᱳᱴᱳ ᱠᱚ ᱵᱟᱭ ᱧᱟᱢᱚᱜᱼᱟ ᱩᱱᱟᱹᱜ, ᱛᱚ ᱟᱹᱰᱤ ᱢᱩᱥᱠᱤᱞ᱾ ᱟᱨ ᱱᱤᱛᱚᱜ ᱨᱮᱰᱤᱭᱮᱱᱟᱹᱧ ᱟᱨ ᱵᱮᱜᱽ ᱠᱚ ᱨᱮᱰᱤ ᱴᱷᱤᱠ ᱠᱮᱜᱼᱟᱹᱧ᱾ ᱛᱚ, ᱱᱤᱛᱚᱜ ᱚᱰᱚᱠᱚᱜᱼᱟ ᱞᱤᱧ ᱟᱨ ᱛᱟᱲᱟᱢᱟᱞᱤᱧ ᱯᱟᱞᱮᱱᱚᱜ, ᱢᱮᱛᱟᱹᱧ ᱠᱟᱱ ᱛᱟᱦᱮᱸᱫ ᱛᱟᱲᱟᱢᱟᱞᱟᱝ ᱦᱚᱸ, ᱡᱮᱢᱚᱱ ᱜᱟᱹᱰᱤ ᱠᱚ ᱵᱟᱭ ᱧᱟᱢᱚᱜᱼᱟ ᱮᱱᱠᱷᱟᱡ ᱛᱟᱲᱟᱢᱟᱞᱟᱝ ᱟᱨ ᱤᱫᱤ ᱦᱚᱸᱠᱚ ᱤᱫᱤ ᱦᱚᱴᱚ ᱠᱟᱞᱟᱝᱟ ᱢᱮᱱᱮ᱾ ᱟᱨ ᱦᱚᱞᱟ ᱴᱳᱴᱳ ᱵᱟᱞᱟ ᱦᱚᱸ ᱵᱟᱹᱞᱤᱧ ᱯᱷᱳᱱᱟᱫ ᱠᱚᱣᱟ᱾ ᱛᱚ ᱚᱱᱮ ᱦᱚᱞᱟ ᱵᱟᱡᱟᱨ ᱥᱮᱫ ᱠᱚ ᱪᱟᱞᱟᱣᱮᱱᱟ ᱥᱮ ᱞᱤᱧ ᱠᱷᱟᱱ ᱚᱱᱮ ᱞᱮᱴ ᱫᱷᱟᱨᱟ ᱛᱮᱞᱤᱧ ᱦᱮᱡ ᱮᱱᱟ᱾ ᱛᱟᱨᱯᱚᱨᱮ ᱦᱮᱡ ᱠᱟᱛᱮ ᱦᱚᱸ ᱦᱟᱱᱟ ᱱᱟᱣᱟ ᱥᱟᱢᱴᱟᱣ ᱥᱟᱢᱴᱤ ᱦᱤᱲᱤᱧ ᱠᱮᱜ, ᱴᱳᱴᱳ ᱵᱟᱞᱟ ᱦᱚᱸ ᱵᱟᱹᱧ ᱠᱟᱛᱷᱟ ᱞᱮᱫ ᱠᱚᱣᱟ᱾ ᱛᱚ ᱛᱟᱲᱟᱢ ᱢᱟᱞᱤᱧ ᱪᱚᱞᱚ, ᱤᱱᱟᱹᱜ ᱛᱮᱜᱮ ᱦᱟᱸᱜ ᱞᱤᱧ ᱥᱮᱴᱮᱨ ᱜᱚᱫᱚᱜᱼᱟ ᱱᱟᱦᱟᱜ᱾ ᱟᱨ ᱨᱟᱵᱟᱝ ᱠᱟᱱᱟ ᱵᱟᱨᱦᱮ ᱨᱮᱫᱚ ᱟᱹᱰᱤ ᱥᱚᱠᱛᱚ ᱜᱮ᱾ ᱟᱨ ᱱᱤᱛᱚᱜ ᱵᱤᱴᱤ ᱟᱡ ᱵᱟᱭ ᱢᱮᱱᱟ ᱩᱢᱩᱜ ᱟᱹᱧ ᱚᱱᱠᱟᱭᱮᱜᱼᱟᱭ᱾ ᱛᱚ ᱱᱤᱛᱚᱜ ᱩᱢᱩᱜᱼᱟᱭ ᱟᱨ ᱴᱷᱚᱱᱰᱟ ᱴᱷᱚᱱᱰᱟᱭ ᱵᱩᱡᱷᱟᱹᱣᱮᱫᱼᱟ, ᱮᱱᱟᱝ ᱠᱷᱚᱱ ᱞᱟᱹᱭᱟ ᱴᱷᱚᱱᱰᱟ ᱴᱷᱚᱱᱰᱟᱧ ᱵᱩᱡᱷᱟᱹᱣᱮᱫᱼᱟ ᱟᱨ ᱩᱢᱩᱜᱼᱟᱭ ᱱᱤᱛᱚᱜ᱾ ᱛᱚ ᱩᱢ ᱜᱚᱫᱚᱜ ᱠᱟᱱᱟᱭ ᱟᱨ ᱯᱮᱱᱴ ᱥᱟᱨᱴ ᱠᱚ ᱧᱟᱢ ᱟᱠᱟᱫᱮᱭᱟᱹᱧ, ᱦᱚᱨᱚᱜ ᱜᱚᱫᱟᱭ ᱟᱨ ᱪᱟᱞᱟᱜ ᱟᱹᱞᱤᱧ᱾ ᱛᱚ ᱪᱚᱞᱚ ᱛᱚᱵᱮ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ ᱟᱨ ᱪᱟᱞᱟᱜ ᱟᱵᱚᱱ ᱪᱚᱞᱚ ᱫᱤᱥᱚᱢ ᱵᱟᱦᱟ᱾ ᱛᱚ ᱪᱚᱞᱚ ᱟᱹᱞᱤᱧ ᱥᱟᱯᱲᱟᱣ ᱵᱟᱲᱟ ᱠᱟᱛᱮ ᱚᱰᱚᱠ ᱞᱮᱱ ᱜᱮᱞᱤᱧ, ᱪᱮᱫᱟᱜ ᱥᱮ ᱛᱟᱲᱟᱢ ᱛᱟᱲᱟᱢ ᱛᱮᱞᱤᱧ ᱪᱟᱞᱟᱜᱼᱟ ᱛᱚ ᱞᱚᱜᱚᱱ ᱜᱮᱞᱤᱧ ᱚᱰᱚᱠᱚᱜᱼᱟ᱾ ᱛᱚ ᱟᱨ ᱪᱮᱫ ᱦᱚᱸ ᱵᱟᱹᱧ ᱡᱚᱢ ᱟᱠᱟᱫᱼᱟ, ᱪᱟ ᱦᱚᱸ ᱵᱟᱹᱧ ᱧᱩ ᱟᱠᱟᱫᱼᱟ, ᱨᱟᱱ ᱡᱚᱢ ᱛᱤᱧ ᱢᱮᱱᱟᱜᱼᱟ᱾ ᱛᱚ ᱨᱟᱱ ᱦᱚᱸ ᱮᱠᱮᱱ ᱞᱟᱡ ᱨᱮ ᱪᱮᱫ ᱞᱮᱠᱟᱢ ᱡᱚᱢᱟ? ᱟᱨ ᱱᱤᱛᱚᱜ ᱩᱱᱟᱹᱜ, ᱱᱤᱛᱚᱜ 3ᱴᱟ, 3:30 ᱴᱟᱭᱤᱢ ᱦᱩᱭᱩᱜ ᱠᱟᱱᱟ, ᱛᱚ ᱡᱚᱢ ᱥᱟᱱᱟ ᱡᱟᱦᱟᱸ ᱛᱮ ᱡᱚᱢ ᱦᱚᱸ ᱵᱟᱭ ᱥᱟᱱᱟᱧ ᱠᱟᱱᱟ᱾ ᱛᱚ ᱧᱮᱞ ᱜᱮ ᱱᱟᱦᱟᱜ ᱪᱮᱫ ᱠᱚ, ᱵᱟᱠᱷᱟᱱ ᱵᱤᱥᱠᱩᱴ ᱠᱚ ᱡᱚᱢ ᱠᱟᱛᱮ ᱨᱮᱦᱚᱸ ᱱᱟᱦᱟᱜ ᱨᱟᱱᱤᱧ ᱡᱚᱢ ᱠᱟᱜᱼᱟ ᱴᱨᱮᱱ ᱫᱮᱡᱚᱜ ᱢᱟᱲᱟᱝ ᱨᱮ, ᱵᱟᱠᱷᱟᱱ ᱦᱟᱞᱟᱛ ᱯᱩᱨᱟᱹ ᱠᱷᱟᱨᱟᱯ ᱩᱛᱟᱹᱨᱚᱜᱼᱟ ᱛᱤᱧ ᱮᱠᱫᱚᱢ ᱪᱟᱞᱟᱜ ᱪᱟᱞᱟᱜ ᱛᱮᱜᱮ ᱤᱧ ᱫᱚ ᱯᱩᱨᱟᱹ ᱤᱧᱟᱹᱜ ᱦᱟᱞ ᱫᱚ ᱵᱮᱦᱟᱞ ᱠᱚᱜᱼᱟ ᱛᱤᱧ, ᱩᱱᱟᱹᱜ ᱢᱚᱛᱞᱚᱵ ᱵᱮᱥ ᱜᱮ ᱵᱟᱹᱧ ᱵᱩᱡᱷᱟᱹᱣᱟ᱾ ᱛᱚ ᱱᱤᱛᱚᱜ ᱫᱚ ᱵᱟᱹᱧ ᱡᱚᱢᱟ, ᱡᱚᱢ ᱦᱚᱸ ᱵᱟᱭ ᱥᱟᱱᱟᱧ ᱠᱟᱱᱟ᱾ ᱛᱚ ᱪᱚᱞᱚ ᱛᱚᱵᱮ ᱚᱰᱚᱠ ᱞᱮᱱ ᱜᱮᱞᱤᱧ, ᱦᱮᱸ ᱪᱮ, ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱵᱤᱴᱤ ᱛᱟᱹᱠᱤᱱ ᱥᱮᱱ ᱠᱟᱛᱮ ᱵᱚᱱ ᱧᱮᱞ ᱠᱤᱱᱟ ᱪᱮᱫ ᱠᱚᱠᱤᱱ ᱪᱮᱠᱟᱭᱟ ᱪᱮᱫ ᱫᱚ ᱵᱟᱝᱟ, ᱡᱮᱢᱚᱱ ᱢᱟᱲᱟᱝ ᱨᱮᱠᱤᱱ ᱪᱟᱞᱟᱣ ᱟᱠᱟᱱᱟ᱾ ᱛᱚ ᱟᱹᱞᱤᱧ ᱴᱷᱮᱱ ᱞᱤᱧ ᱪᱟᱞᱟᱜ ᱠᱟᱱᱟ ᱱᱟᱦᱟᱜ᱾ ᱟᱨ ᱱᱤᱛᱚᱜ ᱤᱧ ᱱᱮᱞ ᱯᱚᱞᱤᱥ ᱞᱟᱜᱟᱜ ᱠᱟᱹᱱᱟᱹᱧ, ᱧᱮᱞ ᱯᱮ᱾ ᱦᱚᱞᱟ ᱵᱟᱹᱧ ᱞᱟᱜᱟᱣ ᱞᱮᱱ ᱛᱟᱦᱮᱸ ᱛᱤ ᱨᱮ, ᱛᱚ ᱵᱮᱥ ᱵᱟᱭ ᱧᱮᱞᱚᱜ ᱠᱟᱱ ᱛᱤ, ᱚᱱᱟ ᱠᱟᱛᱮ ᱪᱚᱞᱚ ᱞᱟᱜᱟᱣ ᱛᱚ ᱨᱚᱦᱚᱲ ᱜᱚᱫᱚᱜ᱾ ᱛᱟᱲᱟᱢ ᱛᱮ ᱤᱫᱤ ᱢᱮᱛᱟᱹᱧ ᱠᱟᱱᱟᱭ, ᱛᱟᱲᱟᱢ ᱛᱤᱧ ᱤᱫᱤ ᱢᱮᱭᱟ᱾ ᱱᱤᱛᱚᱜ ᱫᱷᱟᱹᱵᱤᱡ ᱛᱚ ᱟᱡ ᱢᱚᱦᱟᱨᱟᱡᱽ ᱜᱮ ᱵᱟᱭ ᱥᱟᱯᱲᱟᱣ ᱟᱠᱟᱱᱟ ᱛᱟᱹᱞᱤᱧ᱾ ᱪᱚᱞᱚ᱾ ᱟᱨ ᱵᱤᱴᱤ ᱛᱟᱹᱠᱤᱱ ᱵᱟᱹᱱᱩᱜ ᱠᱤᱱ ᱫᱚ ᱟᱨᱟᱢ ᱥᱮ ᱞᱟᱝ ᱪᱟᱞᱟᱜᱼᱟ, ᱦᱚᱞᱮ ᱦᱚᱞᱮ, ᱰᱷᱚᱞᱮ ᱰᱷᱚᱞᱮ᱾ ᱤᱧ ᱞᱟᱸᱜᱟᱜ ᱠᱟᱱᱟ, ᱤᱧ ᱥᱮᱱᱰᱮᱞ ᱤᱧ ᱦᱚᱨᱚᱜᱟ ᱱᱟᱦᱟᱜ, ᱪᱚᱯᱯᱚᱞ ᱵᱟᱹᱧ ᱦᱚᱨᱚᱜᱟ᱾ ᱢᱮᱛᱟᱭ ᱠᱟᱱᱟ, ᱜᱟᱹᱰᱤ ᱞᱟᱝ ᱧᱟᱢ ᱠᱷᱟᱱ ᱜᱟᱹᱰᱤ ᱛᱮᱜᱮ ᱞᱟᱝ ᱪᱟᱞᱟᱜᱼᱟ᱾ ᱤᱧ ᱫᱚ ᱛᱟᱲᱟᱢ ᱛᱮ ᱵᱟᱹᱧ ᱪᱟᱞᱟᱜ ᱠᱮᱭᱟ᱾ ᱢᱮᱛᱟᱭ ᱠᱟᱱᱟ, ᱵᱟᱹᱧ ᱪᱟᱞᱟᱜ ᱜᱮᱭᱟ, ᱟᱹᱰᱤ ᱥᱚᱠᱛᱚ ᱤᱭᱟᱹ ᱵᱩᱡᱷᱟᱹᱜᱼᱟ, ᱞᱟᱸᱜᱟ ᱪᱟᱵᱟᱜ ᱟᱹᱧ᱾ ᱩᱱᱟᱹᱜ, ᱛᱤᱱᱟᱹᱜ 1 ᱜᱷᱚᱱᱴᱟ? ᱦᱚᱞᱟᱭ ᱪᱟᱞᱟᱣᱮᱱᱟ ᱧᱤᱫᱟᱹ ᱡᱚᱦᱚᱜ, ᱟᱨ ᱟᱫᱷᱟ ᱜᱷᱚᱱᱴᱟ ᱜᱚ᱾ ᱟᱫᱷᱟ ᱜᱷᱚᱱᱴᱟ᱾ ᱦᱚᱞᱟᱭ ᱪᱟᱞᱟᱣᱮᱱᱟ ᱧᱤᱫᱟᱹ ᱡᱚᱦᱚᱜ, ᱟᱨ ᱚᱱᱟ ᱢᱟᱯ ᱟᱹᱜᱩ ᱠᱮᱜᱼᱟᱭ, ᱛᱟᱲᱟᱢ ᱤᱫᱤ ᱠᱮᱜᱼᱟᱭ, ᱛᱤᱱᱟᱹᱜ ᱜᱮ ᱛᱟᱲᱟᱢ ᱞᱮᱠᱷᱟᱱ ᱞᱤᱧ ᱥᱮᱴᱮᱨᱚᱜᱼᱟ᱾ ᱛᱚ ᱤᱧ ᱢᱟ ᱠᱟᱹᱴᱤᱡ ᱥᱯᱤᱰ ᱫᱷᱟᱨᱟ ᱜᱮ ᱛᱟᱲᱟᱢᱟᱭ ᱛᱚ, ᱮᱱᱠᱷᱟᱱ ᱟᱡ ᱞᱟᱹᱜᱤᱫ ᱫᱚ ᱛᱤᱱᱟᱹᱜ ᱞᱟᱜᱟᱜᱼᱟ ᱛᱟᱲᱟᱢ ᱞᱟᱹᱜᱤᱫ ᱫᱚ? 45 ᱢᱤᱱᱤᱴ᱾ ᱟᱫᱷᱟ ᱜᱷᱚᱱᱴᱟ᱾ 30 ᱢᱤᱱᱤᱴᱥ᱾ ᱟᱡ ᱞᱟᱹᱜᱤᱫ ᱫᱚ 30 ᱢᱤᱱᱤᱴᱥ ᱞᱟᱜᱟᱜᱼᱟ, ᱤᱧ ᱞᱟᱹᱜᱤᱫ ᱫᱚ 45 ᱢᱤᱱᱤᱴᱥ ᱞᱟᱜᱟᱜᱼᱟ᱾ ᱛᱚ ᱤᱧ ᱫᱚ ᱠᱟᱹᱴᱤᱡ ᱥᱞᱳ ᱫᱷᱟᱨᱟ ᱜᱤᱧ ᱛᱟᱲᱟᱢᱟ, ᱛᱚ ᱟᱡ ᱫᱚ ᱦᱚᱨᱚ ᱵᱚᱨᱚᱭ ᱛᱟᱲᱟᱢᱟ᱾ ᱛᱚ ᱚᱱᱟ ᱠᱷᱟᱹᱛᱤᱨ ᱦᱚᱞᱟᱭ ᱪᱟᱞᱟᱣᱮᱱᱟ ᱟᱨ ᱢᱤᱛᱟᱹᱧ ᱠᱟᱱᱟ, "ᱛᱟᱲᱟᱢ ᱛᱟᱲᱟᱢ ᱪᱟᱞᱟᱜ ᱠᱟᱱ ᱢᱮ, ᱛᱤᱱᱟᱹᱜ ᱪᱮᱫ ᱞᱮᱠᱟ ᱞᱟᱝ ᱛᱟᱲᱟᱢ ᱞᱮᱠᱷᱟᱱ ᱞᱟᱝ ᱥᱮᱴᱮᱨᱚᱜᱼᱟ", ᱚᱱᱠᱟ ᱤᱱᱟᱹ ᱤᱭᱟᱹᱛᱮ᱾ ᱛᱚ ᱚᱱᱟ ᱠᱚᱭ ᱢᱟᱯ ᱟᱹᱜᱩ ᱟᱠᱟᱫᱼᱟ᱾ ᱡᱮ ᱠᱟᱨ ᱵᱟᱞᱟ ᱧᱟᱢᱚᱜ ᱟᱠᱚ ᱢᱤᱫᱴᱤᱡ ᱵᱟᱨᱭᱟ, ᱞᱮᱠᱤᱱ ᱟᱹᱰᱤ ᱵᱟᱭ ᱪᱟᱱᱥ ᱨᱮ ᱧᱟᱢᱚᱜ ᱟᱠᱚ ᱠᱟᱨ ᱵᱟᱞᱟ ᱦᱚᱸ ᱢᱤᱫᱴᱟᱝ ᱵᱟᱨᱭᱟ᱾ ᱟᱹᱰᱤ ᱜᱷᱟᱹᱲᱤᱡ 1-2 ᱜᱷᱚᱱᱴᱟ ᱛᱟᱺᱜᱤ ᱠᱚ ᱢᱮ, ᱛᱚᱵᱮ ᱡᱟᱹᱱᱤᱡ ᱱᱚᱝᱠᱟ ᱢᱤᱫᱴᱤᱡ ᱵᱟᱨᱭᱟ ᱦᱤᱡᱩᱜ ᱥᱮᱱᱚᱜ ᱜᱮᱭᱟ, ᱤᱱ ᱡᱚᱦᱚᱜ ᱧᱟᱢᱚᱜᱼᱟ, ᱟᱨ ᱵᱟᱠᱷᱟᱱ ᱫᱚ ᱵᱟᱠᱚ ᱧᱟᱢᱚᱜᱼᱟ᱾ ᱞᱮᱠᱤᱱ ᱚᱱᱟ ᱦᱚᱸ ᱵᱟᱭ ᱪᱟᱱᱥ, ᱠᱚᱱᱯᱷᱟᱨᱢ ᱫᱚ ᱵᱟᱝ ᱧᱟᱢ ᱜᱮᱭᱟ ᱡᱮ ᱞᱤᱧ ᱜᱟᱹᱰᱤ ᱢᱮᱱᱛᱮ, ᱚᱱᱠᱟ ᱫᱚ ᱵᱟᱝᱟ, ᱚᱱᱟ ᱦᱚᱸ ᱵᱟᱭ ᱪᱟᱱᱥ᱾ ᱛᱚ ᱪᱚᱞᱚ ᱛᱚᱵᱮ, ᱴᱳᱴᱳ ᱠᱚ ᱧᱟᱢᱮᱫᱼᱟ ᱪᱮ ᱞᱤᱧ ᱵᱟᱹᱞᱤᱧ ᱧᱟᱢᱮᱫᱼᱟ ᱞᱤᱧ, ᱦᱮᱸ ᱪᱮ᱾ ᱛᱚ ᱚᱰᱚᱠ ᱞᱮᱱ ᱜᱮ ᱱᱟᱦᱟᱜ ᱞᱤᱧ, ᱟᱨ ᱛᱟᱲᱟᱢ ᱦᱚᱪᱚᱧᱟᱭ᱾ ᱛᱚ ᱥᱮᱛᱟᱜ ᱨᱮ ᱛᱮᱦᱮᱧ ᱣᱟᱠᱤᱝ ᱦᱚᱸ ᱦᱩᱭᱩᱜᱼᱟ ᱢᱮᱱᱮᱫᱼᱟ, ᱛᱟᱲᱟᱢ ᱟᱡ ᱢᱟ ᱛᱟᱲᱟᱢ ᱜᱮᱭᱟᱭ, ᱞᱮᱠᱤᱱ ᱤᱧ ᱦᱚᱸ ᱩᱱᱟᱹᱜ ᱫᱚ ᱵᱟᱹᱧ ᱛᱟᱲᱟᱢᱟ᱾ ᱟᱨ ᱵᱮᱜᱽ ᱠᱚ ᱢᱮᱱᱟᱜᱼᱟ ᱥᱮ, ᱮᱠᱮᱱ ᱮᱥᱮ, ᱢᱚᱛᱞᱚᱵ ᱮᱠᱮᱱ ᱦᱚᱲ ᱫᱚᱧ ᱛᱟᱲᱟᱢ ᱜᱮᱭᱟ, ᱵᱮᱜᱽ ᱠᱚ ᱢᱮᱱᱟᱜᱼᱟ, ᱛᱚ ᱚᱱᱟ ᱠᱷᱟᱹᱛᱤᱨ᱾ ᱛᱚ ᱱᱤᱛᱚᱜ ᱫᱚ ᱤᱧᱤᱧ ᱛᱟᱭᱚᱢᱚᱜᱼᱟ ᱡᱮ ᱨᱮᱰᱤ ᱨᱮ, ᱱᱤᱭᱟᱹ ᱫᱷᱟᱣ ᱟᱡ ᱮ ᱛᱟᱭᱚᱢ ᱟᱠᱟᱱᱟ, ᱛᱚ ᱟᱡ ᱤᱧ ᱪᱚᱞᱚ ᱪᱚᱞᱚᱭᱮ ᱠᱟᱱᱟ᱾ ᱟᱨ ᱵᱟᱠᱷᱟᱱ ᱤᱧ ᱢᱮᱛᱟᱹᱧ, "ᱪᱚᱞᱚ ᱪᱚᱞᱚ", ᱪᱮᱫ ᱠᱚᱪᱚᱧ ᱦᱤᱲᱤᱧ ᱦᱚᱴᱚ ᱠᱟᱜᱼᱟ, ᱪᱟᱹᱵᱤ ᱠᱟᱹᱴᱷᱤ ᱠᱚ ᱦᱤᱲᱤᱧ ᱦᱚᱴᱚ ᱠᱟᱜᱼᱟ, ᱪᱮᱫ ᱠᱚᱪᱚ ᱵᱤᱴᱤ ᱛᱤᱠᱤ ᱫᱚᱛᱚ ᱯᱮᱱᱴ ᱠᱚᱧ ᱦᱤᱲᱤᱧ ᱦᱚᱴᱚ ᱠᱟᱜᱼᱟ᱾ ᱛᱚ ᱛᱮᱦᱮᱧ ᱫᱚ ᱟᱡ ᱞᱟᱥᱴ ᱟᱠᱟᱱᱟ, ᱪᱚᱞᱚ ᱪᱚᱞᱚ ᱠᱟᱱᱟ᱾ ᱦᱩᱭᱩᱜ ᱠᱟᱱᱟ ᱪᱮᱫ, ᱡᱚᱛᱚ ᱫᱚ ᱵᱟᱭ ᱧᱟᱢ ᱫᱟᱲᱮᱭᱟᱜ ᱠᱟᱱᱟ᱾ ᱵᱟᱝ, ᱢᱮᱱᱟᱜ ᱜᱮᱭᱟ᱾ ᱛᱚ ᱱᱚᱜᱼᱚᱭ ᱛᱟᱨᱟ ᱱᱤᱛᱚᱜ ᱠᱷᱤᱨᱟ ᱡᱚᱢ ᱦᱩᱭᱩᱜᱼᱟ᱾ ᱟᱨ ᱡᱚᱢ ᱢᱟ ᱪᱮᱫ ᱦᱚᱸ ᱵᱟᱭ ᱥᱟᱱᱟ ᱠᱟᱱᱟ, ᱩᱱᱟᱹᱜ ᱟᱬᱜᱟᱛ ᱨᱮ ᱡᱚᱢ ᱵᱟᱭ ᱥᱟᱱᱟ ᱠᱟᱱᱟ ᱪᱮᱫ ᱦᱚᱸ᱾ ᱛᱚ ᱵᱷᱟᱹᱵᱤ ᱠᱮᱜ ᱟᱹᱧ ᱠᱷᱤᱨᱟ, ᱟᱨ ᱴᱷᱚᱱᱰᱟ ᱧᱟᱢ ᱧᱟᱢ ᱟᱠᱟᱫᱤᱧᱟ, ᱦᱚᱞᱟ ᱵᱟᱥᱠᱮ ᱫᱟᱠᱟ ᱟᱹᱭᱩᱵ ᱨᱮ ᱡᱚᱢ ᱦᱩᱭ ᱟᱠᱟᱱᱟ ᱛᱚ, ᱮᱱᱠᱷᱟᱱ ᱴᱷᱚᱱᱰᱟ ᱵᱩᱡᱷᱟᱹᱣ ᱮᱜ ᱟᱹᱧ, ᱟᱨ ᱥᱮᱛᱟᱜ ᱴᱟᱭᱤᱢ ᱫᱚ ᱨᱟᱵᱟᱝ ᱫᱷᱟᱨᱟ ᱵᱩᱡᱷᱟᱹᱜ ᱠᱟᱱᱟ, ᱟᱨ ᱯᱷᱮᱱ ᱦᱚᱸ ᱥᱚᱠᱛᱚ ᱟᱹᱪᱩᱨ ᱮᱱᱟ, ᱮᱱᱠᱷᱟᱱ ᱯᱩᱨᱟᱹ ᱴᱷᱚᱱᱰᱟ ᱠᱚ ᱧᱟᱢ ᱠᱮᱫ ᱞᱤᱧᱟ᱾ ᱟᱡ ᱵᱟ ᱦᱚᱸ ᱴᱷᱚᱱᱰᱟ ᱠᱚ ᱧᱟᱢ ᱠᱮᱫᱟ, ᱱᱤᱛᱚᱜ ᱩᱢᱩᱜ ᱠᱟᱱᱟᱭ ᱟᱨ ᱩᱢ ᱮᱱ ᱜᱮᱭᱟᱭ ᱛᱚ᱾ ᱱᱤᱛᱚᱜ ᱚᱱᱟ ᱠᱷᱤᱨᱟ ᱠᱚ ᱡᱚᱢ, ᱱᱮ ᱟᱢ ᱠᱷᱤᱨᱟᱢ ᱡᱚᱢᱟ? ᱢᱤᱫᱴᱟᱝ ᱡᱚᱢ ᱢᱮ᱾ ᱮᱠᱪᱩᱭᱮᱞᱤ ᱠᱷᱤᱨᱟ ᱡᱚᱢ ᱫᱚ ᱵᱷᱟᱹᱜᱤ ᱜᱮᱭᱟ, ᱡᱟᱦᱟᱸ ᱛᱤᱱ ᱨᱮᱜᱮᱢ ᱡᱚᱢᱟ, ᱦᱮᱸ ᱱᱟ? ᱟᱨ ᱱᱚᱣᱟ ᱠᱷᱟᱡ ᱫᱚ ᱟᱹᱰᱤ ᱪᱮᱦᱨᱟ ᱵᱩᱡᱷᱟᱹᱜ ᱠᱟᱱᱟ, ᱮᱠᱫᱚᱢ ᱟᱹᱰᱤ ᱪᱮᱦᱨᱟ ᱢᱚᱡᱽ ᱥᱤᱵᱤᱞ ᱠᱟᱱᱟ᱾ ᱱᱟᱥᱮ ᱱᱟᱥᱮ ᱦᱮᱲᱮᱢ ᱵᱩᱡᱷᱟᱹᱜ ᱠᱟᱱᱟ᱾ ᱛᱚ ᱱᱚᱣᱟ ᱠᱟᱹᱴᱤᱡ ᱵᱨᱟᱥ ᱠᱟᱛᱮ ᱪᱮᱫ ᱦᱚᱸ ᱡᱚᱢ ᱵᱟᱝ ᱦᱩᱭ ᱟᱠᱟᱱᱟ ᱛᱚ᱾ ᱟᱨ ᱨᱟᱱ ᱡᱚᱢ ᱦᱚᱸ ᱢᱮᱱᱟᱜ ᱜᱮᱭᱟ, ᱨᱟᱱ ᱦᱚᱸ ᱵᱟᱹᱧ ᱡᱚᱢ ᱟᱠᱟᱫᱼᱟ᱾ ᱛᱤᱱᱟᱹᱜ ᱤᱧ ᱡᱚᱢᱟ? ᱛᱚ ᱡᱚᱢ ᱠᱟᱛᱮ ᱵᱤᱥᱠᱩᱴ ᱦᱟᱸᱜ ᱡᱚᱢᱟᱹᱧ ᱵᱟᱨᱭᱟ ᱜᱟᱱ, ᱛᱟᱨᱯᱚᱨ ᱨᱟᱱᱤᱧ ᱡᱚᱢᱟ ᱦᱟᱸᱜ, ᱵᱟᱠᱷᱟᱱ ᱫᱚ ᱤᱧᱟᱹᱜ ᱦᱟᱞᱚᱛ ᱠᱷᱟᱨᱟᱯ ᱩᱛᱟᱹᱨᱚᱜᱼᱟ᱾ ᱛᱚ ᱵᱤᱴᱤ ᱵᱟᱝ ᱛᱮ ᱨᱮᱰᱤ ᱦᱩᱭᱱᱟ, ᱛᱟᱭᱚᱢ ᱟᱠᱟᱱ ᱛᱮ᱾ ᱪᱚᱞᱚ, ᱪᱚᱞᱚ ᱜᱚ᱾ ᱛᱟᱲᱟᱢ ᱦᱚᱪᱚᱧᱟᱢ ᱟᱨ ᱵᱟᱢ ᱞᱚᱜᱚᱱᱚᱜ ᱠᱟᱱ ᱫᱚ᱾ ᱦᱳᱭ, ᱥᱟᱢᱵᱟᱣ ᱠᱟᱜ ᱟᱹᱧ᱾ ᱛᱚ ᱱᱚᱜᱼᱚᱭ ᱛᱚᱨᱟ ᱛᱟᱹᱞᱤᱧ ᱢᱤᱫᱴᱤᱡ ᱵᱮᱜᱽ ᱟᱨ ᱱᱚᱜᱼᱚᱭ ᱢᱤᱫᱴᱤᱡ ᱵᱮᱜᱽ, ᱚᱱᱟ ᱫᱚ ᱤᱧ ᱴᱷᱮᱡ ᱟᱡ ᱜᱚ ᱠᱟᱱᱟ, ᱟᱨ ᱢᱤᱫᱴᱤᱡ ᱚᱨ ᱵᱟᱞᱟ ᱵᱮᱜᱽ ᱤᱫᱤ ᱠᱮᱜᱼᱟᱭ᱾ ᱛᱚ ᱪᱚᱞᱚ ᱚᱰᱚᱠ ᱢᱮ ᱛᱟᱞᱟᱝ᱾ ᱦᱟᱱᱛᱮ ᱠᱷᱚᱱ ᱦᱟᱱᱟ ᱢᱟᱥ ᱦᱮᱸ᱾ ᱤᱧ ᱫᱚ ᱚᱰᱚᱠ ᱦᱟᱛᱟᱲᱚᱜ ᱠᱟᱹᱱᱟᱹᱧ ᱦᱮᱸ᱾ ᱚᱲᱟᱜ ᱠᱚ ᱪᱟᱹᱵᱤᱭᱮᱜᱼᱟ᱾ ᱳ ᱢᱟ, ᱧᱤᱫᱟᱹ᱾ ᱱᱚᱜᱼᱚᱭ᱾ ᱵᱟᱝ ᱜᱮ᱾ ᱥᱚᱠᱛᱚ ᱱᱟ ᱠᱚ ᱤᱭᱟᱹᱭᱟ᱾ ᱦᱮᱸ᱾ ᱯᱩᱨᱟᱹ ᱧᱤᱫᱟᱹ᱾ ᱢᱤᱫᱴᱟᱝ ᱜᱟᱹᱰᱤ ᱜᱮ ᱵᱟᱝ ᱧᱮᱞᱚᱜ ᱠᱟᱱᱟ᱾ 18021 आप खड़गपुर दुर्गा एक्सप्रेस, आज ये गाड़ी रद्द किया गया है। यात्रीगण कृपया ध्यान दें, ट्रेन नंबर 18021 आप खड़गपुर खुर्दा एक्सप्रेस, आज ये गाड़ी रद्द किया गया है। অনুগ্রহ করে শুনবেন। ᱪᱚᱞᱚ, ᱦᱟᱱᱛᱮ ᱞᱟᱝ ᱫᱩᱲᱩᱵ ᱠᱚᱜᱼᱟ᱾ অনুগ্রহ করে শুনবেন, গাড়ি সংখ্যা 38809। ᱵᱮᱜᱽ ᱠᱚ ᱪᱮᱛᱟᱱ ᱨᱟᱠᱟᱵ ᱠᱟᱜ ᱠᱟᱱᱟᱞᱤᱧ, ᱫᱮᱡ ᱮᱱᱟᱞᱤᱧ᱾ ᱟᱢ? ᱦᱳᱭ ᱛᱚ, ᱫᱚᱦᱚ ᱠᱟᱜ ᱢᱮ᱾ ᱚᱱᱟ ᱥᱟᱭᱤᱰ ᱨᱮ ᱫᱚᱦᱚ ᱠᱟᱜ ᱢᱮ, ᱚᱱᱛᱮ ᱨᱮ, ᱚᱱᱛᱮ ᱨᱮ ᱫᱚᱦᱚ ᱠᱟᱜ ᱢᱮ, ᱚᱱᱛᱮ ᱨᱮ, ᱚᱱᱛᱮ ᱨᱮ᱾ ᱦᱮᱸ᱾ ᱛᱚ, ᱱᱚᱜᱼᱚᱭ ᱛᱚᱨᱟ ᱫᱮᱡ ᱮᱱᱟᱞᱮ᱾ ᱟᱨ ᱴᱨᱮᱱ ᱦᱚᱸ ᱞᱟᱜᱟᱣ ᱠᱮᱜᱼᱟᱭ᱾ ᱱᱤᱛᱚᱜ ᱵᱟᱠᱚ ᱯᱩᱨᱟᱹ ᱯᱷᱟᱸᱠᱟ ᱜᱮᱭᱟ, ᱞᱮᱠᱤᱱ ᱫᱮᱡᱚᱜ ᱟᱠᱚ ᱱᱟᱦᱟᱜ, ᱦᱤᱡᱩᱜ ᱟᱠᱚ ᱱᱟᱦᱟᱜ, ᱠᱟᱹᱢᱤ ᱠᱚ ᱪᱟᱞᱟᱜ ᱟᱠᱚ᱾ ᱯᱩᱨᱟᱹ ᱯᱷᱟᱸᱠᱟ ᱜᱮᱭᱟ, ᱥᱤᱴ ᱠᱚᱫᱚ ᱧᱟᱢ ᱟᱠᱟᱫ ᱞᱤᱧ᱾ ᱛᱚ, ᱫᱮᱡ ᱮᱱᱟᱞᱤᱧ᱾ ᱟᱨ ᱯᱩᱨᱟᱹ ᱯᱷᱮᱱ ᱪᱟᱹᱞᱩ ᱠᱟᱛᱮ, ᱯᱷᱮᱱ ᱚᱯᱷ ᱠᱟᱜ ᱢᱮᱥᱮ᱾ ᱯᱷᱮᱱ᱾ ᱩᱭᱩ ᱠᱚ ᱥᱩᱛᱟ ᱠᱚ ᱦᱚᱨᱚᱜ ᱠᱟᱛᱮ ᱡᱟᱠᱮᱴ ᱠᱚ ᱥᱩᱛᱟ ᱠᱚ᱾ ᱛᱚ ᱪᱚᱞᱚ ᱛᱚᱵᱮ, ᱱᱤᱛᱚᱜ ᱡᱟᱹᱯᱤᱫ ᱥᱟᱱᱟᱧ ᱠᱟᱱᱟ ᱥᱚᱠᱛᱚ, ᱡᱟᱹᱯᱤᱫ ᱧᱚᱜᱟᱹᱧ ᱛᱚ ᱟᱨᱟᱢ ᱥᱮ, ᱪᱮᱫᱟᱜ ᱥᱮ ᱦᱟᱱᱛᱮ ᱥᱚᱠᱛᱚ ᱦᱟᱸᱜ ᱵᱷᱤᱲᱚᱜᱼᱟ ᱠᱚ, ᱛᱚ ᱡᱟᱹᱯᱤᱫ ᱴᱟᱭᱤᱢ ᱵᱟᱝ ᱧᱟᱢᱚᱜᱼᱟ᱾ ᱚᱱᱟ ᱠᱷᱟᱹᱛᱤᱨ ᱡᱟᱹᱯᱤᱫ ᱧᱚᱜ ᱦᱩᱭᱩᱜᱼᱟ᱾ ᱱᱩᱠᱤᱱ ᱫᱟᱨᱟ ᱢᱟᱢᱟ ᱛᱟᱹᱠᱤᱱ ᱦᱮᱡ ᱮᱱᱟ ᱠᱤᱱ ᱫᱟᱜ ᱨᱟ᱾ ᱫᱷᱚᱨᱟ ᱠᱮᱫ ᱞᱤᱧᱟ ᱵᱤᱱ? ᱦᱮᱸ? ᱵᱤᱠᱟᱥ ᱵᱟᱹᱵᱩ, ᱦᱟᱹᱱᱤ ᱦᱤᱡᱩᱜ ᱯᱮ, ᱫᱮᱞᱟ, ᱦᱤᱡᱩᱜ ᱯᱮ, ᱦᱤᱡᱩᱜ ᱯᱮ᱾ ᱦᱮᱸ, ᱥᱮᱴᱮᱨ ᱮᱱᱟᱞᱮ᱾ ᱥᱮᱴᱮᱨ ᱮᱱᱟᱞᱮ᱾ ᱡᱚᱢᱟᱜ, ᱚᱲᱟᱜ ᱨᱮ, ᱚᱲᱟᱜ ᱨᱮ, ᱚᱲᱟᱜ ᱨᱮ᱾ ᱪᱚᱞᱚ ᱱᱟ, ᱵᱮᱜᱽ ᱥᱟᱵ ᱢᱮ, ᱪᱚᱞᱚ᱾ ᱵᱮᱜᱽ ᱥᱟᱵ ᱢᱮ, ᱫᱟᱜ ᱨᱟᱢ ᱯᱮ ᱦᱮᱡ ᱟᱠᱟᱱᱟ, ᱪᱚᱞᱚ ᱱᱟ, ᱜᱚᱜ ᱯᱮ᱾ ᱵᱟᱹᱵᱩ, ᱱᱟ ᱜᱚᱜ ᱢᱮ, ᱦᱳᱭ, ᱵᱮᱜᱽ, ᱦᱮᱸ ᱪᱮ? ᱦᱳᱭ᱾ ᱪᱮᱫ ᱦᱚᱯᱚᱱ ᱟᱭᱳ? ᱡᱟᱹᱜᱩᱢ ᱡᱟᱜ ᱠᱚ ᱥᱮᱴᱮᱨ ᱮᱱᱟ᱾ ᱪᱚᱞᱚ, ᱵᱟᱝ ᱥᱤᱛᱩᱝ ᱠᱟᱱᱟ᱾ ᱫᱷᱚᱨᱟ ᱠᱮᱫ ᱞᱤᱧᱟ ᱵᱤᱱ? ᱚᱱᱟ ᱜᱚᱜ ᱯᱮ ᱢᱟ᱾ ᱱᱚᱜᱼᱚᱭ ᱫᱚ ᱥᱮᱴᱮᱨ ᱱᱟᱞᱤᱧ ᱚᱲᱟᱜ, ᱟᱨ ᱱᱤᱛᱚᱜ ᱡᱚᱢ ᱫᱟᱠᱟ ᱵᱟᱝ ᱦᱩᱭ ᱠᱟᱱᱟ, ᱠᱷᱟᱹᱞᱤ ᱟᱹᱨᱩᱵ ᱵᱟᱲᱟ ᱦᱩᱭ ᱟᱹᱨᱩᱵ ᱵᱟᱲᱟᱭᱮᱱᱟ, ᱟᱨ ᱱᱤᱛᱚᱜ ᱯᱷᱨᱮᱥ ᱵᱟᱲᱟᱭᱮᱱᱟᱹᱧ, ᱟᱨ ᱱᱤᱛᱚᱜ ᱡᱚᱢ ᱦᱩᱭᱩᱜᱼᱟ᱾ ᱚᱱᱛᱮ ᱢᱟᱨᱟᱝ ᱠᱚ ᱞᱟᱹᱰᱩ ᱞᱮ ᱟᱹᱜᱩ ᱛᱚᱨᱟ ᱡᱚᱢ ᱠᱚ, ᱦᱮᱸ᱾ ᱛᱚ ᱪᱚᱞᱚ ᱛᱚᱵᱮ ᱫᱟᱠᱟ ᱡᱚᱢ ᱦᱩᱭᱩᱜᱼᱟ᱾ ᱟᱨ ᱟᱭᱳ ᱩᱛᱩ ᱠᱟᱜᱼᱟᱭ ᱯᱩᱨᱟᱹᱭ ᱟᱲᱟᱜ ᱟᱨ ᱯᱮᱸᱭᱟᱡᱽ ᱟᱲᱟᱜ ᱟᱨ ᱵᱤᱞᱟᱹᱛᱤ᱾ ᱚᱱᱟ ᱥᱟᱶ ᱥᱤᱵᱤᱞ ᱥᱤᱵᱤᱞ ᱡᱚᱢ ᱦᱩᱭᱩᱜᱼᱟ, ᱪᱮᱫᱟᱜ ᱥᱮ ᱪᱮᱫ ᱦᱚᱸ ᱵᱟᱹᱞᱤᱧ ᱡᱚᱢ ᱟᱠᱟᱫ ᱡᱚᱢ ᱜᱮ ᱴᱨᱮᱱ ᱠᱚᱨᱮ᱾ ᱛᱚ ᱱᱤᱛᱚᱜ ᱡᱚᱢ ᱦᱩᱭᱩᱜᱼᱟ᱾ ᱛᱚ ᱪᱚᱞᱚ ᱛᱚᱵᱮ ᱫᱟᱠᱟ ᱡᱚᱢ ᱠᱟᱛᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟᱹᱧ᱾ ᱟᱨ ᱪᱮᱫ ᱞᱮᱠᱟ ᱵᱩᱡᱷᱟᱹᱣ ᱠᱮᱫᱼᱟ ᱯᱮ, ᱠᱚᱢᱮᱱᱴ ᱵᱚᱠᱥ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱵᱟᱦᱟ ᱢᱟ ᱜᱟᱯᱟ ᱞᱮ ᱵᱟᱦᱟᱜ ᱠᱟᱱᱟ᱾ ᱛᱚ ᱴᱷᱤᱠ ᱜᱮᱭᱟ ᱛᱚᱵᱮ, ᱚᱱᱟ ᱱᱟᱜ ᱪᱮᱫ ᱞᱮᱠᱟ ᱵᱟᱦᱟᱭᱟ ᱱᱚᱰᱮ, ᱛᱚ ᱚᱱᱟ ᱦᱚᱸ ᱟᱯᱮ ᱥᱟᱶ ᱥᱮᱭᱟᱨ ᱱᱟᱜ ᱤᱧ᱾ ᱛᱚ ᱛᱟᱦᱮᱸ ᱞᱮᱱᱠᱷᱟᱱ ᱟᱨ ᱡᱟᱦᱟᱸᱭ ᱠᱚ ᱟᱹᱣᱨᱤ ᱯᱮ ᱪᱮᱱᱮᱞ ᱨᱮᱯᱮ ᱥᱟᱵᱥᱠᱨᱟᱭᱤᱵᱟ, ᱛᱚ ᱞᱚᱜᱚᱱ ᱞᱚᱜᱚᱱ 1K complete ᱠᱚᱯᱮ, ᱛᱚ ᱠᱩᱥᱤᱧ ᱵᱩᱡᱷᱟᱹᱣᱟ᱾ ᱛᱚ ᱡᱚᱞᱫᱤ ᱡᱚᱞᱫᱤ ᱥᱟᱵᱥᱠᱨᱟᱭᱤᱵ ᱯᱮ ᱛᱟᱵᱚᱱ, ᱦᱮᱸ ᱪᱮ᱾ ᱛᱚ ᱱᱟᱯᱟᱭ ᱱᱟᱯᱟᱭ ᱵᱷᱞᱚᱜ ᱟᱹᱜᱩ ᱠᱟᱛᱮ ᱤᱧ ᱦᱤᱡᱩᱜᱼᱟ ᱟᱯᱮ ᱠᱚ ᱞᱟᱹᱜᱤᱫ᱾ ᱛᱚ ᱢᱟ ᱛᱚᱵᱮ ᱵᱮᱥ ᱛᱟᱦᱮᱱ ᱯᱮ, ᱠᱩᱥᱤ ᱛᱟᱦᱮᱱ ᱯᱮ, ᱟᱞᱚᱢ ᱵᱮᱥ ᱞᱮᱭᱟ᱾ ᱛᱚ ᱧᱟᱯᱟᱢ ᱟᱨ ᱱᱟᱣᱟ ᱵᱷᱞᱚᱜ ᱨᱮ, ᱛᱚ ᱵᱟᱦᱟ ᱵᱚᱸᱜᱟ ᱵᱷᱞᱚᱜ ᱨᱮ ᱫᱤᱥᱚᱢ ᱨᱮᱱᱟᱜ ᱟᱞᱮ᱾ ᱛᱚ ᱢᱟ ᱛᱚᱵᱮ ᱴᱟᱴᱟ ᱵᱟᱭ ᱵᱟᱭ, ᱟᱨ ᱥᱟᱱᱟᱢ ᱠᱚᱜᱮ ᱡᱚᱦᱟᱨ᱾ ᱢᱟᱹᱨᱤᱪ ᱫᱚ ᱵᱟᱹᱪᱩᱜ ᱟᱹᱱᱤᱡ᱾ ᱦᱮᱸ? ᱵᱟᱹᱪᱩᱜ ᱟᱹᱱᱤᱡ᱾ ᱨᱚᱦᱚᱲᱟᱜ ᱵᱟᱹᱪᱩᱜ ᱟᱹᱱᱤᱡ? ᱵᱟᱹᱪᱩᱜ ᱟᱹᱱᱤᱡ᱾ ᱛᱚ ᱱᱚᱜᱼᱚᱭ ᱛᱚᱨᱟ ᱱᱚᱰᱮ ᱩᱛᱩ ᱯᱩᱨᱟᱹᱭ ᱟᱲᱟᱜ ᱟᱨ ᱵᱤᱞᱟᱹᱛᱤ ᱚᱸᱰᱮ ᱵᱤᱴᱮᱡ ᱦᱩᱭᱩᱜᱼᱟ ᱦᱟᱸᱜ᱾ ᱛᱚ ᱪᱚᱞᱚ ᱛᱚᱵᱮ ᱡᱚᱢ ᱦᱩᱭ ᱞᱮᱱ ᱜᱮ, ᱨᱮᱸᱜᱮᱡ ᱵᱩᱡᱷᱟᱹᱜ ᱠᱟᱱᱟ, ᱦᱮᱸ ᱥᱮ? ᱡᱚᱢ ᱞᱟᱹᱜᱤᱫ ᱞᱤᱧ᱾